ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱨ ᱤᱧ ᱫᱚ ᱱᱟᱯᱟᱭ ᱜᱤᱭᱟᱹᱧ, ᱟᱨ ᱟᱯᱮ ᱦᱚᱸ ᱯᱟᱥᱮᱡ ᱱᱟᱯᱟᱭ ᱵᱟᱲᱟ ᱜᱮᱭᱟ ᱯᱮ᱾ ᱛᱮᱦᱮᱧ ᱢᱤᱫ ᱡᱟᱭᱜᱟ ᱪᱟᱞᱟᱜ ᱦᱩᱭᱩᱜ ᱠᱟᱱᱟ, ᱟᱫᱚ ᱪᱟᱞᱟᱣ ᱞᱮᱱ ᱜᱤᱧ ᱟᱨ ᱚᱸᱰᱮ ᱪᱮᱫ ᱠᱚ ᱪᱮᱠᱟ ᱦᱩᱭᱩᱜ ᱠᱟᱱᱟ ᱚᱱᱟᱧ ᱩᱫᱩᱜ᱾ ᱱᱤᱛᱚᱜ ᱚᱠᱟ ᱯᱟᱠᱩᱲᱤᱭᱟ ᱦᱮᱡ ᱦᱩᱭᱱᱟ, ᱟᱨ ᱱᱚᱣᱟ ᱯᱟᱠᱩᱲᱤᱭᱟ ᱛᱷᱟᱱᱟ ᱥᱩᱨ ᱨᱮ ᱢᱤᱱᱟᱹᱧᱟ, ᱟᱨ ᱱᱚᱸᱰᱮ ᱜᱮ ᱚᱠᱟ ᱢᱤᱫ ᱟᱛᱳ ᱨᱮᱱ ᱦᱚᱲ ᱠᱚ ᱦᱮᱡ ᱟᱠᱟᱱᱟ, ᱟᱨ ᱱᱩᱠᱩᱣᱟᱜ ᱠᱷᱚᱵᱚᱨ ᱨᱟᱠᱟᱵ ᱞᱟᱹᱜᱤᱫ ᱜᱮ ᱱᱚᱸᱰᱮ ᱦᱮᱡ ᱦᱩᱭᱱᱟ᱾ ᱟᱨ ᱱᱚᱣᱟ ᱯᱟᱠᱩᱲᱤᱭᱟ ᱛᱷᱟᱱᱟ ᱨᱮ ᱱᱩᱠᱩ ᱚᱠᱟ ᱫᱚ ᱱᱚᱸᱰᱮ ᱦᱮᱡ ᱪᱩᱠᱟᱹᱣ ᱠᱟᱱᱟ ᱠᱚ᱾ ᱯᱟᱠᱩᱲᱤᱭᱟ ᱚᱠᱟ ᱛᱷᱟᱱᱟ ᱨᱮ ᱚᱠᱟ ᱠᱚ ᱦᱮᱡ ᱞᱮᱱ ᱵᱤᱥᱩᱱᱯᱩᱨ ᱟᱛᱳ ᱨᱮᱱ, ᱩᱱᱠᱩᱣᱟᱜ ᱠᱷᱚᱵᱚᱨ ᱦᱟᱛᱟᱣ ᱦᱩᱭᱱᱟ, ᱟᱨ ᱦᱚᱸᱜᱼᱚᱭ ᱱᱤᱛᱚᱜ ᱫᱚ ᱚᱲᱟᱜ ᱥᱮᱫ ᱨᱩᱣᱟᱹᱲ ᱦᱩᱭᱩᱜᱚᱜ ᱠᱟᱱᱟ᱾ ᱱᱤᱛᱚᱜ ᱯᱟᱠᱩᱲᱤᱭᱟ ᱠᱷᱚᱡ ᱫᱚ ᱟᱨᱦᱚᱸ ᱢᱤᱫᱴᱮᱡ ᱟᱛᱳ ᱦᱮᱡ ᱦᱩᱭᱱᱟ, ᱟᱨ ᱱᱚᱣᱟ ᱟᱛᱳ ᱨᱮᱦᱚᱸ ᱱᱚᱝᱠᱟᱱᱟᱜ ᱠᱷᱚᱵᱚᱨ ᱢᱮᱱᱟᱜᱼᱟ, ᱟᱨ ᱱᱚᱸᱰᱮ ᱦᱚᱸ ᱠᱷᱚᱵᱚᱨ ᱵᱮᱱᱟᱣ ᱦᱩᱭᱩᱜᱼᱟ, ᱟᱨ ᱱᱩᱠᱩ ᱦᱚᱸᱠᱚ ᱦᱚᱦᱚ ᱠᱟᱫᱟ᱾ ᱱᱤᱛᱚᱜ ᱱᱚᱸᱰᱮ ᱦᱮᱡ ᱥᱮᱴᱮᱨ ᱦᱩᱭᱱᱟ, ᱟᱨ ᱱᱚᱣᱟ ᱚᱠᱟ ᱡᱚᱡᱚ ᱫᱟᱨᱮ ᱵᱩᱴᱟᱹ ᱠᱟᱱᱟ, ᱱᱚᱸᱰᱮ ᱠᱚ ᱫᱩᱲᱩᱵ ᱡᱤᱨᱟᱹᱣ ᱠᱟᱱᱟ᱾ ᱟᱨ ᱱᱚᱣᱟ ᱟᱛᱳ ᱫᱚ ᱪᱩᱱᱯᱚᱲᱟ ᱠᱚ ᱢᱮᱛᱟᱜ ᱠᱟᱱᱟ, ᱟᱨ ᱱᱚᱣᱟ ᱜᱮ ᱚᱠᱟ ᱠᱚ ᱚᱞᱟ, ᱱᱚᱣᱟ ᱫᱚ ᱪᱩᱱᱯᱟᱲᱟ ᱠᱚ ᱚᱞᱟ᱾ ᱟᱨ ᱱᱩᱭᱴᱟᱜ ᱜᱮ ᱱᱚᱸᱰᱮ ᱦᱚᱦᱚ ᱠᱟᱫᱟ᱾ ᱟᱫᱚ ᱪᱮᱫ ᱞᱮᱠᱟ ᱫᱟ, ᱱᱟᱯᱟᱭ ᱜᱮ? ᱦᱮᱸ, ᱱᱟᱯᱟᱭ ᱜᱮ᱾ ᱟᱪᱪᱷᱟ, ᱟᱫᱚ ᱦᱚᱸᱜᱼᱚᱭ ᱥᱮᱴᱮᱨ ᱦᱩᱭᱱᱟ, ᱢᱚᱡᱽ ᱜᱮ᱾ ᱱᱟᱯᱟᱭ ᱜᱮ᱾ ᱟᱫᱚ ᱥᱮᱴᱮᱨ ᱦᱩᱭᱱᱟ ᱛᱚ? ᱴᱷᱤᱠ ᱜᱮ᱾ ᱟᱫᱚ ᱚᱱᱟᱜᱮ ᱟᱢᱟᱜ ᱪᱮᱫ ᱠᱚ ᱠᱟᱛᱷᱟ ᱠᱟᱱᱟ, ᱚᱱᱟᱜᱮ ᱱᱤᱛᱚᱜ ᱫᱚ ᱚᱠᱟ ᱟᱢᱟᱜ ᱤᱱᱴᱟᱨᱵᱷᱤᱭᱩ ᱦᱟᱛᱟᱣ ᱦᱩᱭᱩᱜᱼᱟ, ᱟᱨ ᱟᱢᱮᱢ ᱦᱚᱦᱚ ᱠᱮᱫ ᱞᱮᱠᱟᱛᱮ ᱥᱟᱹᱦᱤ ᱥᱚᱢᱚᱭ ᱨᱮᱜᱮ ᱦᱮᱡ ᱦᱩᱭᱱᱟ᱾ ᱟᱪᱪᱷᱟ᱾ ᱟᱫᱚ ᱞᱟᱦᱟ ᱨᱮᱜᱮ ᱦᱮᱡ ᱦᱩᱭ ᱞᱮᱱᱟ ᱱᱚᱛᱮ ᱟᱯᱮ ᱟᱛᱳ ᱥᱮᱫ, ᱟᱫᱚ ᱤᱱᱟᱹ ᱠᱟᱛᱮᱫ ᱫᱚ ᱦᱟᱱᱛᱮ ᱨᱮ ᱠᱚ ᱦᱚᱦᱚ ᱠᱮᱫᱟ ᱯᱟᱠᱩᱲᱤᱭᱟ ᱥᱮᱫ᱾ ᱦᱮᱸ᱾ ᱪᱟᱞᱟᱣ ᱦᱩᱭᱱᱟ ᱯᱟᱠᱩᱲᱤᱭᱟ ᱠᱚ, ᱦᱚᱸᱜᱼᱚᱭ ᱱᱚᱸᱰᱮ ᱦᱮᱡ᱾ ᱱᱚᱸᱰᱮ ᱚᱠᱟ ᱱᱩᱭᱟᱜ ᱤᱱᱴᱟᱨᱵᱷᱤᱭᱩ ᱦᱟᱛᱟᱣ ᱦᱩᱭᱱᱟ, ᱯᱨᱮᱢᱪᱟᱸᱫᱽ ᱢᱟᱨᱟᱱᱰᱤ, ᱟᱨ ᱱᱚᱣᱟ ᱦᱩᱞ ᱥᱟᱸᱫᱮᱥ, ᱦᱩᱞ ᱵᱟᱵᱚᱛ ᱨᱮ ᱨᱚᱲ ᱠᱮᱫᱟ, ᱥᱚᱢᱟᱡᱽ ᱵᱟᱵᱚᱛ ᱨᱮ ᱨᱚᱲ ᱠᱮᱫᱟ᱾ ᱟᱫᱚ ᱱᱚᱣᱟ ᱫᱚ ᱚᱠᱟ SP news ᱯᱟᱹᱠᱩᱲ ᱠᱟᱱᱟ, ᱱᱚᱣᱟ ᱪᱮᱱᱮᱞ ᱨᱮᱵᱚᱱ ᱧᱮᱞ ᱫᱟᱲᱮᱭᱟᱜᱼᱟ᱾